HS ᱨᱮᱱᱟᱜ ᱨᱮᱡᱟᱞᱴ ᱟᱣᱩᱴᱚᱜ ᱠᱟᱱᱟ, 8 ᱢᱮ ᱦᱤᱞᱳᱜ HS ᱨᱮᱭᱟᱜ ᱨᱮᱡᱟᱞᱴ ᱟᱣᱩᱴᱚᱜ ᱠᱟᱱᱟ᱾ ᱛᱤᱠᱤᱱ 1ᱴᱟ ᱠᱷᱚᱱᱟᱜ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱵᱟᱲᱟᱭ ᱧᱟᱢᱚᱜᱼᱟ ᱳᱭᱮᱥᱴ ᱵᱮᱝᱜᱚᱞ ᱨᱮ ᱚᱠᱚᱭ ᱠᱚ ᱛᱤᱱᱟᱹᱝ ᱠᱚ ᱨᱮᱝᱠ ᱟᱠᱟᱫᱟ᱾ 3ᱴᱟ ᱠᱷᱚᱱᱟᱜ ᱟᱵᱚ ᱚᱱᱞᱟᱭᱤᱱ ᱢᱟᱫᱽᱫᱷᱚᱢ ᱛᱮ ᱨᱮᱡᱟᱞᱴ ᱵᱚᱱ ᱪᱮᱠ ᱫᱟᱲᱮᱭᱟᱜ ᱛᱟᱵᱚᱱᱟ᱾ HS ᱨᱮᱱᱟᱜ ᱦᱟᱨᱰ ᱠᱚᱯᱤ ᱢᱟᱨᱠᱥᱤᱴ ᱫᱚ 10 ᱛᱟᱹᱨᱤᱠᱷ ᱵᱚᱱ ᱧᱟᱢᱟ, ᱡᱟᱦᱟᱸ ᱫᱚ ᱥᱠᱩᱞ ᱨᱮ ᱪᱟᱞᱟᱣ ᱠᱟᱛᱮ HS ᱨᱮᱱᱟᱜ ᱢᱟᱨᱠᱥᱤᱴ ᱵᱚᱱ ᱟᱹᱜᱩᱭ ᱛᱟᱵᱚᱱᱟ᱾ ᱟᱨ ᱡᱟᱦᱟᱸ ᱳᱭᱮᱵᱥᱟᱭᱤᱴ ᱢᱟᱫᱽᱫᱷᱚᱢ ᱛᱮ ᱟᱵᱚ HS ᱨᱮᱱᱟᱜ ᱨᱮᱡᱟᱞᱴ ᱵᱚᱱ ᱧᱮᱞ ᱫᱟᱲᱮᱭᱟᱜ ᱛᱟᱵᱚᱱᱟ, ᱚᱱᱟ ᱨᱮᱭᱟᱜ ᱞᱤᱝᱠ ᱫᱚ ᱰᱤᱥᱠᱨᱤᱯᱥᱚᱱ ᱵᱚᱠᱥ ᱨᱮ ᱮᱢ ᱦᱩᱭ ᱟᱠᱟᱱᱟ᱾ ᱚᱱᱟ ᱞᱤᱝᱠ ᱨᱮ ᱪᱟᱞᱟᱣ ᱠᱟᱛᱮ ᱟᱵᱚ ᱚᱱᱞᱟᱭᱤᱱ ᱢᱟᱫᱽᱫᱷᱚᱢ ᱛᱮ HS ᱨᱮᱱᱟᱜ ᱨᱮᱡᱟᱞᱴ ᱵᱚᱱ ᱪᱮᱠ ᱫᱟᱲᱮᱭᱟᱜ ᱛᱟᱵᱚᱱᱟ᱾ ᱠᱞᱤᱠ ᱠᱟᱛᱮ ᱟᱵᱚ ᱱᱚᱣᱟ ᱳᱭᱮᱵᱥᱟᱭᱤᱴ ᱛᱮᱵᱚᱱ ᱨᱤᱰᱟᱭᱨᱮᱠᱴᱚᱜᱼᱟ᱾ ᱛᱮᱦᱮᱧᱟᱜ ᱨᱮᱠᱚᱨᱰᱤᱝ ᱰᱮᱴ ᱫᱚ ᱦᱩᱭᱩᱜ ᱠᱟᱱᱟ 30 ᱮᱯᱨᱤᱞ, ᱚᱱᱟ ᱠᱷᱟᱹᱛᱤᱨ ᱱᱚᱰᱮ ᱚᱱᱟ ᱞᱤᱝᱠ ᱵᱟᱹᱱᱩᱜ ᱠᱟᱫᱟ᱾ 8 ᱢᱮ ᱦᱤᱞᱳᱜ ᱟᱵᱚ ᱱᱚᱰᱮᱱᱟᱜ, ᱱᱚᱜᱼᱚ ᱱᱚᱰᱮ ᱜᱮ ᱞᱤᱝᱠ ᱛᱟᱦᱮᱱᱟ ᱱᱟᱜ, ᱚᱱᱟ ᱞᱤᱝᱠ ᱵᱚᱱ ᱧᱮᱞ ᱧᱟᱢᱟ᱾ ᱤᱱᱠᱟᱹ ᱛᱟᱦᱮᱱᱟ West Bengal Council of Higher Secondary Education Examination 2024 ᱢᱮᱱᱛᱮ ᱚᱸᱰᱮ ᱩᱞᱞᱮᱠᱷ ᱛᱟᱦᱮᱱᱟ ᱱᱟᱜ᱾ ᱚᱱᱟ ᱞᱤᱝᱠ ᱨᱮ ᱟᱵᱚ ᱵᱚᱱ ᱠᱞᱤᱠ ᱞᱮᱠᱷᱟᱱ ᱜᱮ ᱱᱚᱝᱠᱟᱱ ᱢᱤᱫᱴᱟᱝ ᱯᱮᱡᱽ ᱵᱚᱱ ᱧᱟᱢᱟ, ᱡᱟᱦᱟᱸ ᱯᱮᱡᱽ ᱨᱮ ᱟᱵᱚ ᱮᱱᱴᱟᱨ your roll ᱨᱮ ᱨᱳᱞ ᱵᱚᱱ ᱮᱢ ᱛᱟᱵᱚᱱᱟ, ᱱᱚᱢᱵᱚᱨ ᱡᱟᱭᱜᱟ ᱨᱮ ᱱᱚᱢᱵᱚᱨ ᱵᱚᱱ ᱮᱢ ᱛᱟᱵᱚᱱᱟ᱾ ᱤᱱᱟᱹ ᱯᱚᱨᱮ ᱱᱚᱝᱠᱟ ᱢᱤᱫᱴᱟᱝ ᱠᱮᱯᱪᱟ ᱠᱳᱰ ᱛᱟᱦᱮᱱᱟ, ᱚᱱᱟ ᱠᱮᱯᱪᱟ ᱠᱳᱰ ᱱᱚᱰᱮ ᱵᱚᱱ ᱮᱢ ᱛᱟᱵᱚᱱᱟ᱾ ᱤᱱᱟᱹ ᱯᱚᱨᱮ ᱵᱚᱱ ᱱᱚᱰᱮ ᱥᱟᱵᱢᱤᱴ ᱵᱚᱱ ᱠᱞᱤᱠᱟ, ᱤᱱᱟᱹ ᱠᱷᱟᱱ ᱜᱮ ᱟᱵᱚᱣᱟᱜ ᱨᱮᱡᱟᱞᱴ ᱵᱚᱱ ᱧᱮᱞ ᱧᱟᱢᱟ᱾